ᱢᱮᱱᱠᱷᱟᱱ 24ᱴᱤ ᱡᱤᱞᱟ ᱛᱟᱦᱮᱱ ᱛᱩᱞᱩᱡ ᱦᱚᱸ 81ᱴᱤ ᱥᱤᱴ ᱱᱚᱰᱮ ᱢᱮᱱᱟᱜᱼᱟ᱾ ᱛᱚᱵᱮ ᱤᱱᱟᱹ ᱨᱮᱜᱮ ᱵᱚᱱ ᱵᱩᱡᱷᱟᱹᱣ ᱫᱟᱲᱮᱭᱟᱜᱼᱟ ᱡᱮ ᱢᱤᱫᱴᱮᱱ ᱡᱤᱞᱟ ᱦᱟᱸᱜ ᱯᱮᱭᱟ ᱜᱟᱱ MLA seat ᱨᱮᱠᱚ ᱦᱟᱹᱴᱤᱧ ᱟᱠᱟᱫᱟ ᱦᱟᱸᱜ, ᱯᱮᱭᱟ ᱜᱟᱱ, ᱱᱚᱜᱼᱚᱭ 1, 2, 3᱾ ᱚᱱᱠᱟᱜᱮ ᱱᱚᱣᱟᱴᱟᱜ ᱦᱚᱸ ᱚᱱᱠᱟᱜᱮ ᱯᱮᱭᱟ ᱜᱟᱱ MLA seat ᱨᱮ, 4, 5, 6, ᱚᱱᱠᱟᱜᱮ ᱱᱚᱰᱮ ᱴᱳᱴᱟᱞ 81ᱴᱤ ᱢᱮᱱᱟᱜᱼᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱛᱟᱝ ᱫᱟᱨᱟᱢ ᱯᱮᱭᱟ᱾ ᱛᱚ ᱦᱚᱞᱟᱱᱟᱜ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱱᱟ ᱡᱮ MP election ᱫᱚ ᱪᱮᱫ ᱞᱮᱠᱟ ᱦᱩᱭᱩᱜᱼᱟ ᱟᱨ MP election ᱨᱮᱫᱚ ᱚᱠᱚᱭ ᱵᱮᱱᱟᱜᱼᱟ᱾ ᱡᱮᱢᱚᱱ ᱵᱟᱵᱚᱱ ᱵᱟᱲᱟᱭ ᱛᱟᱦᱮᱱᱟ ᱟᱵᱚ, ᱚᱱᱟ ᱤᱭᱟᱹᱛᱮ ᱵᱷᱳᱴ ᱛᱟᱦᱮᱱᱟᱵᱚᱱ, ᱵᱷᱳᱴ ᱛᱟᱦᱮᱱᱟᱵᱚᱱ, ᱪᱮᱫ ᱪᱚ ᱦᱩᱭᱩᱜ ᱠᱟᱱ ᱵᱟᱝ ᱪᱚ ᱦᱩᱭᱩᱜ ᱠᱟᱱ, ᱚᱠᱚᱭ ᱪᱚᱭ ᱵᱮᱱᱟᱜ ᱠᱟᱱ ᱵᱟᱭ ᱪᱚ ᱵᱮᱱᱟᱜ ᱠᱟᱱ, ᱚᱱᱟ ᱦᱚᱸ ᱵᱟᱵᱚᱱ ᱵᱩᱡᱽ ᱫᱟᱲᱮᱭᱟᱜᱼᱟ᱾ ᱛᱚ ᱦᱚᱞᱟᱧ ᱞᱟᱹᱭᱟᱫ ᱯᱮ ᱛᱟᱦᱮᱸᱫ ᱡᱮ MP election ᱛᱮᱫᱚ ᱦᱟᱸᱜ, ᱥᱮ ᱞᱳᱠᱥᱚᱵᱷᱟ ᱤᱞᱮᱠᱥᱚᱱ ᱛᱮᱫᱚ, ᱞᱳᱠᱥᱚᱵᱷᱟ ᱪᱩᱱᱟᱣ ᱛᱮᱫᱚ ᱦᱟᱸᱜ ᱯᱨᱚᱫᱷᱟᱱ ᱢᱚᱱᱛᱨᱤ ᱠᱚ ᱵᱮᱱᱟᱜ ᱛᱟᱦᱮᱸᱫ, ᱯᱨᱟᱭᱤᱢ ᱢᱤᱱᱤᱥᱴᱟᱨ ᱠᱚ ᱵᱮᱱᱟᱜ ᱛᱟᱦᱮᱸᱫ, ᱡᱮᱢᱚᱱ ᱱᱤᱛᱚᱜ ᱱᱚᱨᱮᱱᱫᱨᱚ ᱢᱳᱫᱤ ᱵᱮᱱᱟᱣ ᱠᱟᱱᱟ᱾ ᱛᱚ ᱚᱱᱟ ᱨᱮᱱᱟᱜ ᱤᱞᱮᱠᱥᱚᱱ ᱫᱚ ᱦᱟᱸᱜ 2019 ᱨᱮ ᱦᱩᱭ ᱞᱮᱱᱟ, ᱟᱨᱦᱚᱸ ᱱᱤᱛᱚᱜ ᱦᱟᱸᱜ ᱱᱚᱜᱼᱚᱭ 2024 ᱨᱮ ᱥᱮᱴᱮᱨᱚᱜ ᱠᱟᱱᱟ, ᱢᱟᱱᱮ ᱛᱷᱚᱲᱟ ᱫᱤᱱ ᱵᱟᱫ ᱜᱮ ᱦᱟᱸᱜ, 2-3 ᱢᱟᱹᱦᱱᱟᱹ ᱵᱟᱫ ᱜᱮ ᱦᱩᱭᱩᱜᱼᱟ᱾ ᱛᱚᱵᱮ ᱡᱟᱦᱟᱸᱧ ᱞᱟᱹᱭᱟᱫ ᱯᱮ ᱛᱟᱦᱮᱱᱟ ᱡᱮ ᱛᱤᱦᱤᱧ ᱫᱚ ᱦᱟᱸᱜ MLA election ᱵᱟᱠᱷᱨᱟ ᱛᱮᱧ ᱞᱟᱹᱭ ᱟᱯᱮᱭᱟ᱾ MLA election ᱫᱚ ᱪᱮᱫ ᱠᱟᱱᱟ? MLA᱾ ᱛᱚ ᱱᱚᱣᱟ ᱨᱮᱱᱟᱜ ᱢᱟᱱᱮ ᱵᱚᱱ ᱵᱟᱲᱟᱭ ᱜᱮᱭᱟ, ᱚᱱᱟ ᱢᱟ ᱦᱚᱞᱟᱧ ᱞᱟᱹᱭᱟᱫ ᱯᱮ ᱛᱟᱦᱮᱸᱫ, Member of Legislative Assembly, Legislative Assembly, Legislative Assembly, ठीक है। विधानसभा का सदस्य, विधानसभा का सदस्य, विधानसभा का सदस्य। ᱟᱫᱚ ᱱᱩᱠᱩ ᱫᱚᱠᱚ ᱢᱮᱛᱟ ᱠᱚᱣᱟ ᱵᱤᱫᱷᱟᱭᱚᱠ, ᱵᱤᱫᱷᱟᱭᱚᱠ ᱦᱤᱱᱫᱤ ᱛᱮᱫᱚ, ᱟᱨ ᱥᱚᱨᱴ ᱛᱮᱫᱚ MLA᱾ ᱛᱚ ᱱᱚᱣᱟ ᱫᱚ ᱦᱟᱸᱜ ᱤᱧ ᱞᱟᱹᱭᱟᱫ ᱯᱮ ᱛᱟᱦᱮᱸᱫ ᱡᱮ ᱥᱟᱱᱟᱢ ᱨᱟᱡᱽ ᱨᱮ MLA election ᱫᱚ ᱦᱩᱭᱩᱜ ᱛᱟᱦᱮᱱᱟ, ᱟᱨ MLA election ᱛᱮᱫᱚ ᱢᱩᱠᱷᱭᱚᱢᱚᱱᱛᱨᱤ ᱠᱚ ᱵᱮᱱᱟᱜ ᱛᱟᱦᱮᱸᱫ, ᱡᱮᱢᱚᱱ ᱥᱟᱱᱟᱢ ᱨᱟᱡᱽ ᱨᱮ ᱢᱩᱠᱷᱭᱚᱢᱚᱱᱛᱨᱤ ᱠᱚ ᱵᱮᱱᱟᱜ ᱛᱟᱦᱮᱱᱟ᱾ ᱛᱚ ᱟᱵᱚ ᱵᱟᱲᱟᱭ ᱜᱮ 28ᱴᱤ ᱨᱟᱡᱽ ᱢᱮᱱᱟᱜᱼᱟ, ᱟᱨ ᱥᱟᱱᱟᱢ ᱨᱟᱡᱽ ᱫᱚ ᱦᱟᱸᱜ ᱵᱟᱹᱧ ᱧᱩᱢᱮᱜᱼᱟ, ᱛᱚ ᱢᱤᱫ ᱵᱟᱨᱤᱧ ᱧᱩᱢᱮᱜᱼᱟ ᱵᱟᱰᱟᱭ ᱞᱟᱹᱜᱤᱫ᱾ ᱡᱮᱢᱚᱱ ᱯᱚᱥᱪᱤᱢ ᱵᱟᱝᱜᱟᱞ ᱢᱮᱱᱟᱜᱼᱟ ᱱᱚᱣᱟ ᱵᱷᱟᱨᱚᱛ ᱫᱤᱥᱚᱢ ᱨᱮᱫᱚ, ᱡᱷᱟᱲᱠᱷᱚᱸᱰ ᱢᱮᱱᱟᱜᱼᱟ, ᱵᱤᱦᱟᱨ ᱢᱮᱱᱟᱜᱼᱟ, ᱩᱲᱤᱥᱥᱟ ᱢᱮᱱᱟᱜᱼᱟ, ᱪᱷᱚᱛᱛᱤᱥᱜᱚᱲ ᱢᱮᱱᱟᱜᱼᱟ, ᱢᱚᱫᱽᱫᱷᱚ ᱯᱨᱚᱫᱮᱥ ᱢᱮᱱᱟᱜᱼᱟ, ᱩᱛᱛᱚᱨ ᱯᱨᱚᱫᱮᱥ, UP ᱡᱟᱦᱟᱸ ᱵᱚᱱ ᱢᱮᱛᱟᱜ ᱛᱟᱦᱮᱱᱟ, ᱛᱟᱨᱯᱚᱨᱮ ᱯᱟᱧᱡᱟᱵᱽ ᱢᱮᱱᱟᱜᱼᱟ, ᱚᱱᱠᱟᱜᱮ ᱦᱤᱢᱟᱪᱚᱞ ᱯᱨᱚᱫᱮᱥ ᱢᱮᱱᱟᱜᱼᱟ, ᱦᱟᱱᱛᱮ ᱠᱚᱨᱱᱟᱴᱚᱠ ᱢᱮᱱᱟᱜᱼᱟ, ᱜᱩᱡᱽᱨᱟᱴ ᱢᱮᱱᱟᱜᱼᱟ, ᱢᱚᱦᱟᱨᱟᱥᱴᱨᱚ ᱢᱮᱱᱟᱜᱼᱟ, ᱦᱟᱱᱛᱮ ᱛᱟᱢᱤᱞᱱᱟᱰᱩ ᱢᱮᱱᱟᱜᱼᱟ, ᱠᱮᱨᱚᱞ ᱢᱮᱱᱟᱜᱼᱟ, ᱱᱚᱣᱟ ᱠᱚ ᱢᱮᱱᱟᱜᱼᱟ᱾ ᱟᱨ ᱚᱱᱠᱟᱜᱮ ᱡᱟᱦᱟᱸ ᱤᱭᱩᱱᱤᱭᱚᱱ ᱴᱮᱨᱤᱴᱚᱨᱤ ᱡᱟᱦᱟᱸ ᱠᱚ ᱢᱮᱛᱟᱜ ᱠᱟᱱᱟ, ᱡᱟᱦᱟᱸ ᱫᱚ ᱠᱮᱱᱫᱨᱚ ᱥᱟᱥᱤᱛ ᱯᱨᱚᱫᱮᱥ, ᱚᱱᱟ ᱫᱚ ᱦᱟᱸᱜ ᱢᱤᱫ ᱴᱷᱮᱱ ᱜᱮ ᱫᱤᱞᱞᱤ ᱨᱮ ᱪᱩᱱᱟᱣ ᱦᱩᱭᱩᱜ ᱛᱟᱦᱮᱱᱟ ᱟᱨ ᱯᱩᱫᱩᱪᱮᱨᱤ ᱨᱮ, ᱵᱟᱨ ᱴᱷᱮᱡ ᱜᱮ ᱦᱟᱸᱜ ᱚᱱᱟ ᱨᱮᱱᱟᱜ ᱫᱚ ᱪᱩᱱᱟᱣ ᱦᱩᱭᱩᱜ ᱛᱟᱦᱮᱱᱟ᱾ ᱛᱚ ᱱᱚᱣᱟ MLA election ᱫᱚ, ᱟᱨ ᱚᱸᱰᱮ ᱜᱮ ᱦᱟᱸᱜ ᱢᱩᱠᱷᱭᱚᱢᱚᱱᱛᱨᱤ ᱫᱚᱠᱚ ᱵᱮᱱᱟᱜ ᱠᱟᱱᱟ, ᱮᱴᱟᱜ ᱴᱷᱮᱱ ᱫᱚ ᱵᱟᱠᱚ ᱵᱮᱱᱟᱜ ᱠᱟᱱᱟ᱾ ᱛᱚᱵᱮ ᱫᱮᱞᱟ ᱟᱵᱚ ᱱᱚᱣᱟ ᱡᱷᱟᱲᱠᱷᱚᱸᱰ ᱠᱷᱚᱱ ᱜᱮᱵᱚᱱ ᱵᱟᱲᱟᱭᱟ ᱡᱮ ᱡᱷᱟᱲᱠᱷᱚᱸᱰ ᱨᱟᱡᱽ ᱨᱮ ᱪᱮᱫ ᱞᱮᱠᱟ ᱤᱞᱮᱠᱥᱚᱱ ᱦᱩᱭᱩᱜ ᱠᱟᱱᱟ᱾ ᱛᱚ ᱱᱚᱣᱟ ᱫᱚ ᱡᱷᱟᱲᱠᱷᱚᱸᱰ ᱠᱟᱱᱟ ᱦᱟᱸᱜ, ᱢᱚᱡᱽ ᱛᱮ ᱦᱟᱸᱜ ᱵᱟᱹᱧ ᱵᱮᱱᱟᱣ ᱫᱟᱲᱮᱭᱟᱜ ᱛᱟᱵᱚᱱ ᱠᱟᱱᱟ, ᱛᱚ ᱡᱟᱦᱟᱸ ᱞᱮᱠᱟᱧ ᱵᱮᱱᱟᱣ ᱠᱮᱫᱟ ᱛᱚ ᱵᱩᱡᱷᱟᱹᱣ ᱞᱟᱹᱜᱤᱫ ᱠᱷᱟᱹᱞᱤ᱾ ᱛᱚ ᱡᱷᱟᱲᱠᱷᱚᱸᱰ ᱨᱮᱫᱚ ᱦᱟᱸᱜ MLA seat ᱫᱚ ᱦᱟᱸᱜ 81ᱴᱤ ᱢᱮᱱᱟᱜᱼᱟ᱾ ᱦᱚᱞᱟᱧ ᱞᱟᱹᱭᱟᱫ ᱯᱮ ᱛᱟᱦᱮᱸᱫ MP seat ᱫᱚ 14ᱴᱤ ᱢᱮᱱᱟᱜᱼᱟ ᱟᱨ MLA seat ᱫᱚ ᱛᱚ 11ᱴᱤ ᱢᱮᱱᱟᱜᱼᱟ᱾ ᱛᱚ ᱡᱚᱛᱚ ᱠᱷᱚᱱ ᱞᱟᱦᱟᱨᱮ ᱟᱵᱚ ᱵᱟᱰᱟᱭ ᱦᱩᱭᱩᱜ ᱛᱟᱵᱚᱱᱟ ᱡᱮ ᱯᱨᱚᱛᱮᱠ ᱥᱟᱱᱟᱢ ᱥᱴᱮᱴ ᱜᱮ, ᱥᱟᱱᱟᱢ ᱨᱟᱡᱽ ᱜᱮ, ᱯᱚᱱᱚᱛ ᱜᱮ, ᱥᱟᱱᱟᱢ ᱯᱚᱱᱚᱛ ᱜᱮ ᱡᱤᱞᱟ ᱣᱟᱭᱤᱡ ᱨᱮᱠᱚ ᱦᱟᱹᱴᱤᱧ ᱟᱠᱟᱫᱟ᱾ ᱟᱨ ᱢᱤᱫᱴᱮᱱ ᱫᱤᱥᱚᱢ ᱫᱚ, ᱱᱚᱣᱟ ᱵᱷᱟᱨᱚᱛ ᱫᱤᱥᱚᱢ ᱨᱮᱫᱚ ᱯᱚᱱᱚᱛ ᱠᱚ ᱦᱟᱹᱴᱤᱧ ᱟᱠᱟᱫᱟ, ᱵᱷᱟᱨᱚᱛ ᱫᱤᱥᱚᱢ ᱫᱚ ᱯᱚᱱᱚᱛ ᱨᱮᱠᱚ ᱦᱟᱹᱴᱤᱧ ᱟᱠᱟᱫᱟ, ᱦᱚᱞᱟᱧ ᱞᱟᱹᱭᱟᱫ ᱯᱮ ᱛᱟᱦᱮᱸᱫ᱾ ᱟᱨ ᱥᱟᱱᱟᱢ ᱯᱚᱱᱚᱛ ᱜᱮ ᱦᱟᱸᱜ ᱡᱤᱞᱟ ᱨᱮᱠᱚ ᱦᱟᱹᱴᱤᱧ ᱟᱠᱟᱫᱟ᱾ ᱛᱚ ᱱᱚᱣᱟ ᱦᱚᱸ ᱱᱚᱝᱠᱟ ᱦᱟᱸᱜ, ᱢᱟᱱᱮ ᱤᱧ ᱫᱚ ᱢᱚᱴᱟᱢᱩᱴᱤ ᱜᱤᱧ ᱤᱭᱟᱹᱭᱮᱫ ᱛᱟᱵᱚᱱᱟ, ᱱᱚᱝᱠᱟ ᱦᱟᱸᱜ ᱡᱤᱞᱟ ᱨᱮᱠᱚ ᱦᱟᱹᱴᱤᱧ ᱟᱠᱟᱫᱟ, ᱥᱟᱱᱟᱢ ᱯᱚᱱᱚᱛ ᱜᱮ ᱱᱚᱝᱠᱟ ᱠᱚ ᱦᱟᱹᱴᱤᱧ ᱟᱠᱟᱫᱟ ᱦᱟᱸᱜ᱾ ᱱᱚᱝᱠᱟ ᱥᱤᱫᱷᱟᱹ ᱥᱤᱫᱷᱟᱹ ᱫᱚ ᱵᱟᱹᱱᱩᱜᱼᱟ, ᱢᱮᱱᱠᱷᱟᱱ ᱤᱧ ᱦᱟᱸᱜ ᱱᱚᱝᱠᱟ ᱜᱤᱧ ᱵᱮᱱᱟᱣ ᱦᱟᱛᱟᱲᱮᱫ ᱛᱟᱵᱚᱱᱟ ᱵᱩᱡᱷᱟᱹᱣ ᱞᱟᱹᱜᱤᱫ᱾ ᱱᱚᱜᱼᱚ ᱱᱚᱝᱠᱟ ᱠᱚ ᱦᱟᱹᱴᱤᱧ ᱟᱠᱟᱫᱟ ᱦᱟᱸᱜ, ᱱᱚᱝᱠᱟ ᱠᱚ ᱦᱟᱹᱴᱤᱧ ᱟᱠᱟᱫᱟ᱾ ᱛᱚ ᱱᱚᱝᱠᱟ ᱜᱮᱠᱚ ᱦᱟᱹᱴᱤᱧ ᱟᱠᱟᱫᱟ᱾ ᱛᱚ ᱦᱚᱞᱟᱧ ᱞᱟᱹᱭᱟᱫ ᱯᱮ ᱛᱟᱦᱮᱸᱫ ᱡᱟᱦᱟᱸ MP, ᱛᱚ MP seat ᱫᱚ ᱦᱟᱸᱜ ᱵᱟᱨᱭᱟ ᱡᱮᱞᱟ ᱨᱮ ᱢᱤᱫᱴᱮᱱ MP seat, ᱵᱟᱨᱭᱟ ᱟᱨ ᱵᱟᱠᱷᱟᱡ ᱯᱮᱭᱟ ᱡᱮᱞᱟ ᱨᱮ ᱢᱤᱫᱴᱮᱱ MP seat ᱠᱚ ᱞᱮᱠᱷᱟ ᱟᱠᱟᱫᱟ᱾ ᱛᱚ ᱱᱚᱣᱟ ᱡᱮᱞᱟ ᱠᱷᱚᱱ ᱫᱚ ᱢᱤᱫᱴᱮᱱ MP ᱡᱤᱛᱟᱹᱣ ᱠᱟᱛᱮ ᱥᱮ ᱢᱤᱫᱴᱮᱱ ᱞᱳᱠᱥᱚᱵᱷᱟ ᱥᱚᱫᱚᱥᱥᱚ ᱥᱮ ᱥᱟᱝᱥᱚᱫ ᱡᱤᱛᱟᱹᱣ ᱠᱟᱛᱮ ᱫᱤᱞᱞᱤ ᱪᱟᱞᱟᱜ ᱠᱟᱱᱟ᱾ ᱟᱨ ᱫᱤᱞᱞᱤ ᱨᱮ ᱚᱸᱰᱮ ᱠᱷᱚᱱ ᱡᱟᱦᱟᱱᱟᱜ ᱜᱮ ᱡᱳᱡᱚᱱᱟ ᱚᱸᱰᱮ ᱦᱩᱭᱩᱜ ᱠᱟᱱᱟ, ᱡᱟᱦᱟᱱᱟᱜ ᱜᱮ ᱠᱚ ᱵᱮᱱᱟᱣᱮᱫᱼᱟ ᱯᱞᱟᱱ, ᱚᱱᱟ ᱱᱚᱰᱮ ᱟᱹᱜᱩ ᱠᱟᱛᱮ ᱱᱚᱰᱮ ᱞᱟᱹᱜᱩ ᱦᱚᱪᱚᱭᱮᱫᱼᱟ᱾ ᱡᱮᱢᱚᱱ ᱱᱚᱨᱮᱱᱫᱨᱚ ᱢᱳᱫᱤ ᱚᱸᱰᱮ ᱫᱚᱭ ᱫᱩᱲᱩᱵ ᱠᱟᱱᱟ, ᱱᱚᱨᱮᱱᱫᱨᱚ ᱢᱳᱫᱤ ᱥᱟᱶᱛᱮ ᱩᱱᱤ ᱜᱟᱞᱢᱟᱨᱟᱣ ᱠᱟᱛᱮ ᱱᱚᱰᱮ ᱚᱱᱟ ᱡᱳᱡᱚᱱᱟ ᱠᱚ, ᱡᱮᱢᱚᱱ ᱜᱮᱥ ᱠᱟᱱᱮᱠᱥᱚᱱ ᱠᱚᱵᱚᱱ ᱧᱟᱢ ᱮᱫᱟ ᱥᱮ ᱟᱨᱦᱚᱸ ᱮᱴᱟᱜᱟᱜ ᱡᱟᱦᱟᱸ ᱠᱮᱱᱫᱨᱚ ᱥᱚᱨᱠᱟᱨᱟᱜ ᱡᱳᱡᱚᱱᱟ, ᱡᱟᱦᱟᱸ ᱢᱳᱫᱤ ᱜᱚᱵᱷᱚᱨᱱᱢᱮᱱᱴ ᱟᱜ, ᱚᱱᱟ ᱱᱚᱰᱮ ᱞᱟᱹᱜᱩ ᱦᱚᱪᱚᱭᱮᱫᱟ ᱩᱱᱤ ᱫᱚ ᱦᱟᱸᱜ᱾ ᱟᱨ ᱡᱟᱦᱟᱸ ᱦᱟᱸᱜ MLA, ᱵᱟᱲᱟᱭ ᱜᱮᱭᱟᱵᱚᱱ ᱡᱷᱟᱲᱠᱷᱚᱸᱰ ᱨᱮᱫᱚ 24ᱴᱤ ᱡᱮᱞᱟ ᱦᱟᱸᱜ ᱢᱮᱱᱟᱜᱼᱟ, ᱢᱮᱱᱠᱷᱟᱱ 24ᱴᱤ ᱡᱮᱞᱟ ᱛᱟᱦᱮᱱ ᱛᱩᱞᱩᱡ ᱦᱚᱸ 81ᱴᱤ ᱥᱤᱴ ᱱᱚᱰᱮ ᱢᱮᱱᱟᱜᱼᱟ᱾ ᱛᱚᱵᱮ ᱤᱱᱟᱹᱜ ᱜᱮᱵᱚᱱ ᱵᱩᱡᱷᱟᱹᱣ ᱫᱟᱲᱮᱭᱟᱜᱼᱟ ᱡᱮ ᱢᱤᱫᱴᱮᱱ ᱡᱮᱞᱟ ᱦᱟᱸᱜ ᱯᱮᱭᱟ ᱜᱟᱱ MLA seat ᱨᱮᱠᱚ ᱦᱟᱹᱴᱤᱧ ᱟᱠᱟᱫᱟ ᱦᱟᱸᱜ, ᱯᱮᱭᱟ ᱜᱟᱱ, ᱱᱚᱜᱼᱚᱭ 1, 2, 3, ᱚᱱᱠᱟᱜᱮ ᱱᱚᱣᱟᱴᱟᱜ ᱦᱚᱸ ᱚᱱᱠᱟᱜᱮ ᱯᱮᱭᱟ ᱜᱟᱱ MLA seat ᱨᱮ, 4, 5, 6, ᱚᱱᱠᱟᱜᱮ ᱱᱚᱰᱮ ᱴᱳᱴᱟᱞ 81ᱴᱤ ᱢᱮᱱᱟᱜᱼᱟ, 81 ᱱᱚᱢᱵᱚᱨ ᱱᱚᱰᱮ ᱢᱟᱱ ᱞᱮᱠᱷᱟᱱ᱾ ᱛᱚ 81 ᱥᱤᱴ ᱠᱷᱚᱱ 81ᱴᱤ MLA ᱦᱟᱸᱜ ᱠᱚ ᱡᱤᱛᱟᱹᱜ ᱛᱟᱦᱮᱱᱟ, ᱵᱤᱫᱷᱟᱭᱚᱠ ᱦᱟᱸᱜ ᱠᱚ ᱡᱤᱛᱟᱹᱜ ᱛᱟᱦᱮᱱᱟ, 81ᱴᱤ ᱵᱤᱫᱷᱟᱭᱚᱠ ᱠᱚ ᱡᱤᱛᱟᱹᱜ ᱛᱟᱦᱮᱱᱟ, 81ᱴᱤ ᱥᱤᱴ ᱠᱷᱚᱱ 81ᱴᱤ ᱵᱤᱫᱷᱟᱭᱚᱠ᱾ ᱛᱚ ᱥᱟᱱᱟᱢ ᱥᱤᱴ ᱨᱮ ᱥᱟᱱᱟᱢ ᱯᱟᱨᱴᱤ ᱦᱟᱸᱜ, ᱡᱮᱭᱥᱮ ᱡᱷᱟᱲᱠᱷᱚᱸᱰ ᱨᱮᱫᱚ ᱵᱚᱱ ᱵᱟᱲᱟᱭᱟ, ᱱᱚᱰᱮᱱᱤᱡ ᱪᱷᱮᱛᱨᱤᱭᱚ ᱯᱟᱨᱴᱤ, ᱞᱳᱠᱟᱞ ᱯᱟᱨᱴᱤ, ᱥᱟᱱᱟᱢ ᱠᱷᱚᱱ ᱠᱮᱴᱮᱡ ᱯᱟᱨᱴᱤ ᱢᱮᱱᱟᱭᱟ ᱦᱟᱸᱜ ᱡᱷᱟᱲᱠᱷᱚᱸᱰ ᱢᱩᱠᱛᱤ ᱢᱳᱨᱪᱟ᱾ ᱡᱷᱟᱲᱠᱷᱚᱸᱰ ᱢᱩᱠᱛᱤ ᱢᱳᱨᱪᱟ, ᱢᱩᱠᱛᱤ ᱢᱳᱨᱪᱟ, ᱡᱟᱦᱟᱸ ᱫᱚ ᱥᱚᱨᱴ ᱨᱮ JMM ᱵᱚ ᱢᱮᱛᱟᱭ ᱠᱟᱱᱟ ᱦᱟᱸᱜ, JMM, ᱡᱷᱟᱢᱩᱢᱩ, ᱩᱱᱤ ᱢᱮᱱᱟᱭᱟ᱾ ᱟᱨ ᱱᱚᱰᱮ ᱦᱟᱸᱜ ᱮᱴᱟᱜ ᱯᱟᱨᱴᱤ ᱦᱚᱸ ᱱᱚᱰᱮ ᱞᱟᱹᱲᱦᱟᱹᱭ ᱛᱟᱦᱮᱱ ᱜᱮᱭᱟ ᱠᱚ ᱦᱟᱸᱜ, ᱱᱚᱰᱮ MLA election ᱠᱚ ᱞᱟᱹᱲᱦᱟᱹᱭ ᱛᱟᱦᱮᱱ ᱜᱮᱭᱟ᱾ ᱡᱮᱢᱚᱱ ᱠᱚᱝᱜᱨᱮᱥ ᱠᱚ ᱦᱩᱭᱱᱟ ᱢᱤᱫᱴᱮᱱ, ᱠᱚᱝᱜᱨᱮᱥ ᱠᱚ ᱦᱩᱭᱱᱟ, ᱟᱨ BJP ᱠᱚ ᱦᱩᱭᱱᱟ᱾ ᱛᱚ 81ᱴᱤ ᱥᱤᱴ ᱨᱮ, 81ᱴᱤ ᱥᱤᱴ ᱨᱮ ᱡᱟᱦᱟᱸᱭᱴᱟᱜ ᱯᱟᱨᱴᱤ ᱜᱮ ᱦᱟᱸᱜ 41ᱴᱤ ᱥᱤᱴ ᱨᱮᱠᱚ ᱡᱤᱛᱟᱹᱜᱼᱟ, ᱟᱠᱚᱨᱮᱱ ᱵᱤᱫᱷᱟᱭᱚᱠ ᱠᱚ ᱡᱤᱛᱟᱹᱜᱼᱟ, 41ᱴᱤ ᱠᱷᱚᱱ, 41ᱴᱤ ᱴᱷᱮᱡ ᱠᱷᱚᱡ ᱠᱚ ᱡᱤᱛᱟᱹᱜᱼᱟ, ᱩᱱᱠᱩ ᱜᱮ ᱦᱟᱸᱜ ᱱᱚᱰᱮ ᱥᱚᱨᱠᱟᱨ ᱠᱚ ᱵᱮᱱᱟᱣᱟ, ᱥᱮ ᱩᱱᱠᱩ ᱨᱮᱱ ᱱᱮᱛᱟ ᱜᱮ, ᱩᱱᱠᱩ ᱨᱮᱱ ᱦᱮᱰ ᱞᱤᱰᱟᱨ ᱜᱮ ᱩᱱᱤ ᱜᱮ ᱢᱩᱠᱷᱭᱚᱢᱚᱱᱛᱨᱤ ᱵᱮᱱᱟᱜᱼᱟ᱾ ᱛᱚᱵᱮ ᱦᱟᱸᱜ ᱱᱤᱛᱚᱜ ᱨᱮᱱᱟᱜ ᱚᱵᱚᱥᱛᱷᱟ ᱛᱷᱚᱲᱟᱧ ᱞᱟᱹᱭ ᱟᱯᱮ ᱠᱟᱱᱟ, ᱵᱩᱡᱷᱟᱹᱣ ᱞᱟᱹᱜᱤᱫ, ᱪᱮᱫᱟᱜ ᱥᱮ ᱵᱩᱡᱷᱟᱹᱣ ᱞᱟᱹᱜᱤᱫ ᱚᱱᱟ ᱞᱟᱹᱭ ᱫᱚᱨᱠᱟᱨ ᱠᱟᱱᱟ᱾ ᱱᱤᱛᱚᱜ ᱫᱚ ᱦᱟᱸᱜ ᱡᱷᱟᱲᱠᱷᱚᱸᱰ ᱢᱩᱠᱛᱤ ᱢᱳᱨᱪᱟ ᱨᱮ, ᱡᱷᱟᱲᱠᱷᱚᱸᱰ ᱢᱩᱠᱛᱤ ᱢᱳᱨᱪᱟ ᱨᱮᱱ ᱦᱟᱸᱜ 30ᱴᱤ ᱠᱚ ᱡᱤᱛᱟᱹᱣ ᱟᱠᱟᱱᱟ, ᱠᱚᱝᱜᱨᱮᱥ ᱨᱮᱱ ᱦᱟᱸᱜ ᱚᱱᱠᱟᱜᱮ 16ᱴᱤ ᱠᱚ ᱡᱤᱛᱟᱹᱣ ᱟᱠᱟᱱᱟ, BJP ᱨᱮᱱ ᱦᱟᱸᱜ, BJP ᱨᱮᱱ 25ᱴᱤ ᱠᱚ ᱡᱤᱛᱟᱹᱣ ᱟᱠᱟᱱᱟ, ᱟᱨ ᱚᱱᱠᱟᱜᱮ ᱟᱡᱥᱩ ᱨᱮᱱ ᱦᱟᱸᱜ ᱯᱮᱭᱟ ᱥᱮ ᱢᱚᱬᱮ, ᱚᱱᱟ ᱦᱚᱸ ᱵᱟᱹᱧ ᱫᱤᱥᱟᱹᱭᱮᱫᱟ, ᱯᱮᱭᱟ ᱵᱟᱠᱷᱟᱱ ᱢᱚᱬᱮ ᱜᱚᱴᱮᱡ ᱠᱚ ᱡᱤᱛᱟᱹᱣ ᱠᱟᱱᱟ᱾ ᱚᱱᱠᱟᱜᱮ ᱛᱚᱵᱮ ᱡᱩᱫᱤ ᱡᱟᱦᱟᱸ ᱛᱤᱥ ᱡᱩᱫᱤ ᱢᱤᱫᱴᱮᱱ ᱡᱟᱦᱟᱸᱴᱟᱜ ᱯᱟᱨᱴᱤ ᱡᱩᱫᱤ ᱵᱟᱭ ᱡᱤᱛᱟᱹᱜᱼᱟ 41ᱴᱤ ᱨᱮ, ᱛᱚᱵᱮ ᱦᱟᱸᱜ ᱵᱟᱨᱭᱟ ᱟᱨ ᱵᱟᱠᱷᱟᱡ ᱯᱮᱭᱟ ᱢᱤᱞᱟᱹᱣ ᱠᱟᱛᱮ ᱠᱚ ᱵᱮᱱᱟᱣ ᱛᱟᱦᱮᱱᱟ᱾ ᱛᱚ ᱱᱤᱛᱚᱜ ᱫᱚ ᱦᱟᱸᱜ JMM ᱟᱨ ᱠᱚᱝᱜᱨᱮᱥ ᱢᱤᱞᱟᱹᱣ ᱠᱟᱛᱮ ᱱᱚᱰᱮ ᱠᱤᱱ ᱥᱚᱨᱠᱟᱨ ᱠᱤᱱ ᱵᱮᱱᱟᱣ ᱠᱟᱫᱟ᱾ ᱵᱟᱱᱟᱨ ᱛᱮ 46ᱴᱤ ᱦᱟᱸᱜ ᱦᱩᱭᱩᱜ ᱠᱟᱱ ᱛᱟᱹᱠᱤᱱᱟ, 46ᱴᱤ, ᱱᱚᱣᱟ 41 ᱠᱷᱚᱱ ᱵᱟᱹᱲᱛᱤ᱾ ᱛᱚ ᱱᱚᱝᱠᱟ ᱠᱟᱛᱮ ᱱᱚᱰᱮ ᱥᱚᱨᱠᱟᱨ ᱠᱤᱱ ᱵᱮᱱᱟᱣ ᱠᱟᱫᱟ᱾ ᱟᱨ ᱥᱟᱱᱟᱢ ᱠᱷᱚᱱ ᱞᱟᱹᱴᱩ ᱫᱚᱞ ᱫᱚ ᱱᱚᱰᱮ ᱱᱩᱠᱤᱱ ᱛᱟᱞᱟ ᱨᱮᱫᱚ JMM ᱢᱮᱱᱟᱭᱟ᱾ ᱛᱚ ᱱᱚᱣᱟ ᱨᱮᱱ ᱜᱮ ᱡᱟᱦᱟᱸᱭ ᱱᱮᱛᱟ ᱠᱟᱱᱟᱭ, ᱡᱮᱢᱚᱱ ᱦᱮᱢᱚᱱᱛ ᱥᱚᱨᱮᱱ, ᱱᱚᱣᱟ ᱠᱷᱚᱱ ᱜᱮ, ᱱᱚᱣᱟ ᱨᱮᱱ ᱦᱮᱰ ᱞᱤᱰᱟᱨ ᱩᱱᱤ ᱜᱮ ᱦᱟᱸᱜ, ᱥᱮ ᱩᱱᱠᱩ ᱠᱚ ᱪᱚᱭᱚᱱ ᱠᱚᱣᱟ ᱠᱚ, ᱵᱟᱪᱷᱟᱣ ᱠᱚᱣᱟ ᱠᱚ ᱟᱵᱚ ᱛᱟᱞᱟ ᱠᱷᱚᱱ ᱢᱤᱫᱴᱮᱱ ᱱᱮᱛᱟ, ᱞᱤᱰᱟᱨ ᱥᱮ ᱟᱵᱚᱨᱮᱱ ᱟᱹᱭᱩᱨᱤᱡ, ᱩᱱᱤ ᱡᱮᱢᱚᱱ ᱦᱮᱢᱚᱱᱛ ᱥᱚᱨᱮᱱ ᱢᱩᱠᱷᱭᱚᱢᱚᱱᱛᱨᱤ ᱠᱚ ᱵᱮᱱᱟᱣ ᱠᱟᱫᱮ ᱛᱟᱦᱮᱸᱫ᱾ ᱟᱨ ᱵᱚᱱ ᱵᱟᱲᱟᱭ ᱜᱮᱭᱟ ᱦᱚᱞᱟ ᱢᱟᱦᱫᱮᱨ ED ᱟᱜ ᱪᱮᱠ ᱱᱩᱭ ᱪᱮᱛᱟᱱ ᱨᱮ ᱪᱟᱹᱞᱩᱭᱮᱱᱟ, ᱡᱟᱦᱟᱸ ᱡᱟᱢᱤᱱ ᱜᱷᱚᱴᱟᱞᱟ ᱨᱮ, ᱚᱱᱟᱛᱮ ᱚᱱᱟ ᱠᱷᱚᱱ ᱟᱬᱜᱚ ᱦᱩᱭᱮᱱ ᱛᱟᱭᱟ᱾ ᱢᱮᱱᱠᱷᱟᱱ ᱚᱱᱟ ᱥᱤᱴ ᱠᱷᱚᱱ ᱯᱷᱮᱰᱚᱜ ᱦᱩᱭᱮᱱ ᱛᱟᱭᱟ, ᱢᱩᱠᱷᱭᱚᱢᱚᱱᱛᱨᱤ ᱠᱷᱚᱱ ᱚᱪᱚᱜᱚᱜ ᱦᱩᱭᱮᱱ ᱛᱟᱭᱟ᱾ ᱢᱮᱱᱠᱷᱟᱱ ᱮᱱᱛᱮ ᱨᱮᱦᱚᱸ ᱛᱚ ᱩᱱᱠᱩ ᱫᱚ ᱱᱤᱛᱚᱜ 30ᱴᱤ ᱜᱮ ᱢᱮᱱᱟᱜ ᱠᱚᱣᱟ, 30ᱴᱤ ᱟᱨ 16ᱴᱤ 46 ᱢᱮᱱᱟᱜ ᱛᱟᱠᱚ ᱜᱮᱭᱟ, ᱚᱱᱟᱛᱮ ᱩᱱᱠᱩᱣᱟᱜ ᱥᱚᱨᱠᱟᱨ ᱜᱮ ᱛᱟᱦᱮᱱᱟ᱾ ᱚᱱᱟ ᱠᱷᱟᱹᱛᱤᱨ ᱛᱮ ᱩᱱᱠᱩᱣᱟᱜ ᱥᱚᱨᱠᱟᱨ ᱫᱚ ᱵᱟᱝ ᱧᱩᱨᱩ ᱞᱮᱱ ᱛᱟᱠᱚᱣᱟ, ᱪᱮᱫᱟᱜ ᱥᱮ 46ᱴᱤ ᱢᱟ ᱢᱮᱱᱟᱜ ᱠᱚᱜᱮ, ᱠᱷᱟᱹᱞᱤ ᱩᱱᱤ ᱜᱮ ᱢᱩᱠᱷᱭᱚᱢᱚᱱᱛᱨᱤ ᱠᱷᱚᱱ ᱚᱱᱟ ᱠᱮᱥ ᱠᱷᱟᱹᱛᱤᱨ ᱛᱮ ᱚᱪᱚᱜ ᱦᱩᱭᱮᱱ ᱛᱟᱭᱟ᱾ ᱛᱚ ᱩᱱᱤ ᱵᱚᱫᱚᱞ ᱛᱮ ᱪᱟᱢᱯᱟᱹᱭ ᱥᱚᱨᱮᱱ ᱦᱟᱸᱜ ᱠᱚ ᱵᱮᱱᱟᱣ ᱠᱮᱫᱮᱭᱟ, ᱪᱟᱢᱯᱟᱹᱭ ᱥᱚᱨᱮᱱ, ᱪᱟᱢᱯᱟᱹᱭ ᱥᱚᱨᱮᱱ᱾ ᱛᱚ ᱱᱚᱣᱟ ᱞᱮᱠᱟᱜᱮ ᱡᱮᱢᱚᱱ ᱡᱷᱟᱲᱠᱷᱚᱸᱰ ᱨᱮᱧ ᱞᱟᱹᱭᱟᱫ ᱯᱮᱭᱟ, ᱛᱚ ᱱᱚᱣᱟ ᱞᱮᱠᱟᱜᱮ ᱮᱴᱟᱜ ᱨᱟᱡᱽ ᱦᱚᱸ, ᱡᱮᱢᱚᱱ UP, Uttar Pradesh, ᱚᱸᱰᱮ ᱫᱚ 200, ᱵᱟᱝᱟ, ᱡᱟᱹᱥᱛᱤ ᱜᱮ, ᱚᱸᱰᱮ ᱡᱟᱹᱱᱤᱡ ᱜᱟᱱ 400 ᱴᱤ ᱜᱟᱱ ᱚᱸᱰᱮ MLA seat ᱢᱮᱱᱟᱜᱼᱟ᱾ MLA area ᱨᱮᱠᱚ ᱦᱟᱹᱴᱤᱧ ᱠᱟᱫᱟ, 400 MLA area ᱨᱮᱠᱚ ᱦᱟᱹᱴᱤᱧ ᱠᱟᱫᱟ, 400 ᱞᱮᱠᱟ, ᱚᱱᱟ ᱦᱟᱸᱜ ᱵᱟᱹᱧ ᱫᱤᱥᱟᱹᱭᱮᱫᱟ ᱠᱷᱟᱹᱴᱤ ᱫᱚ ᱦᱟᱸᱜ᱾ ᱛᱚ ᱩᱱᱟᱹᱜ ᱱᱚᱰᱮ ᱠᱷᱚᱱ MLA ᱠᱚ ᱡᱤᱛᱟᱹᱜ ᱛᱟᱦᱮᱱᱟ UP ᱠᱷᱚᱱ᱾ ᱛᱚ ᱱᱚᱣᱟ ᱨᱮᱫᱚ ᱱᱤᱦᱟᱹᱛ ᱜᱮ 200 ᱠᱷᱚᱱ ᱵᱟᱹᱲᱛᱤ ᱡᱟᱦᱟᱸᱭ ᱟᱹᱜᱩᱭᱟ, 200 ᱠᱷᱚᱱ ᱵᱟᱹᱲᱛᱤ MLA seat ᱠᱷᱚᱱ ᱡᱟᱦᱟᱸᱭ ᱯᱟᱨᱴᱤ ᱠᱚ ᱡᱤᱛᱟᱹᱜᱼᱟ, ᱩᱱᱠᱩ ᱜᱮ ᱥᱚᱨᱠᱟᱨ ᱠᱚ ᱵᱮᱱᱟᱣᱟ᱾ ᱚᱱᱠᱟᱜᱮ ᱥᱟᱱᱟᱢ ᱨᱟᱡᱽ ᱨᱮ ᱛᱤᱱᱟᱹᱜ ᱚᱸᱰᱮᱱᱟᱜ ᱥᱤᱴ ᱛᱟᱦᱮᱱᱟ, MLA seat ᱥᱮ ᱵᱤᱫᱷᱟᱱ ᱥᱚᱵᱷᱟ ᱥᱤᱴ, ᱚᱱᱟ ᱠᱷᱚᱱ ᱟᱫᱷᱟ ᱨᱮ ᱡᱟᱦᱟᱸᱭ ᱠᱚ ᱡᱤᱛᱟᱹᱜᱼᱟ, ᱡᱟᱦᱟᱸᱭ ᱯᱟᱨᱴᱤ, ᱛᱚ ᱩᱱᱠᱩ ᱜᱮ ᱦᱟᱸᱜ ᱥᱚᱨᱠᱟᱨ ᱠᱚ ᱵᱮᱱᱟᱣᱟ᱾ ᱟᱨ ᱵᱟᱠᱷᱟᱱ ᱡᱩᱫᱤ ᱯᱟᱨᱴᱤ ᱟᱡ ᱢᱤᱫᱴᱮᱱ ᱯᱟᱨᱴᱤ ᱛᱮ ᱡᱩᱫᱤ ᱵᱟᱭ ᱟᱹᱜᱩ ᱫᱟᱲᱮᱭᱟᱜᱼᱟ, ᱛᱚ ᱵᱟᱨᱭᱟ ᱯᱟᱨᱴᱤ ᱠᱤᱱ ᱢᱤᱞᱟᱹᱜᱼᱟ᱾ ᱟᱨ ᱢᱤᱫᱴᱮᱱ ᱯᱟᱨᱴᱤ ᱡᱩᱫᱤ ᱟᱹᱜᱩ ᱠᱮᱫᱟ 100 ᱴᱤ ᱟᱨ ᱢᱤᱫᱴᱮᱱ 100 ᱴᱤ, ᱛᱚ ᱵᱟᱱᱟᱨ ᱛᱮ 200 ᱴᱤ ᱦᱩᱭᱱᱟ, ᱛᱚ ᱩᱱᱠᱤᱱ ᱥᱚᱨᱠᱟᱨ ᱠᱤᱱ ᱵᱮᱱᱟᱣᱟ᱾ ᱛᱚ ᱱᱚᱜᱼᱚ ᱱᱚᱝᱠᱟ ᱯᱮ ᱵᱩᱡᱷᱟᱹᱣ ᱠᱮᱜᱼᱟ ᱡᱮ ᱵᱤᱫᱷᱟᱱ ᱥᱚᱵᱷᱟ ᱪᱩᱱᱟᱣ ᱫᱚ ᱪᱮᱫ ᱠᱟᱱᱟ᱾ ᱛᱚ ᱢᱚᱴᱟᱢᱩᱴᱤ ᱱᱚᱣᱟ ᱵᱩᱡᱷᱟᱹᱣ ᱛᱟᱵᱚᱱ ᱯᱮ ᱡᱮ ᱵᱤᱫᱷᱟᱱ ᱥᱚᱵᱷᱟ ᱪᱩᱱᱟᱣ ᱛᱮᱫᱚ ᱥᱮ MLA election ᱛᱮᱫᱚ ᱦᱟᱸᱜ ᱢᱩᱠᱷᱭᱚᱢᱚᱱᱛᱨᱤ ᱠᱚ ᱵᱮᱱᱟᱜᱼᱟ, ᱥᱟᱱᱟᱢ ᱨᱟᱡᱽ ᱨᱮᱱ ᱢᱟᱹᱞᱤᱠ ᱠᱚ ᱵᱮᱱᱟᱜᱼᱟ, ᱟᱨ ᱩᱱᱠᱩ ᱫᱚ ᱨᱟᱡᱽ ᱨᱮᱠᱚ ᱥᱟᱥᱚᱱᱟ, ᱨᱟᱡᱽ ᱨᱮᱱ ᱦᱮᱰ ᱠᱚ ᱵᱮᱱᱟᱜᱼᱟ, ᱨᱟᱡᱽ ᱨᱮᱱ ᱢᱟᱹᱞᱤᱠ ᱠᱚ ᱵᱮᱱᱟᱜᱼᱟ᱾ ᱛᱚᱵᱮ ᱴᱷᱤᱠ ᱜᱮᱭᱟ, ᱱᱚᱣᱟ ᱯᱮ ᱵᱩᱡᱷᱟᱹᱣ ᱠᱮᱫ ᱛᱟᱵᱚᱱᱟ᱾ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱜᱟᱯᱟ ᱦᱟᱸᱜ ᱟᱨᱦᱚᱸ ᱥᱮ ᱮᱴᱟᱜ ᱫᱤᱱ ᱟᱨᱦᱚᱸ ᱯᱚᱧᱪᱟᱭᱮᱛ ᱤᱞᱮᱠᱥᱚᱱ ᱵᱟᱵᱚᱫ ᱛᱮᱵᱚᱱ ᱪᱟᱨᱪᱟᱭᱟ᱾ ᱛᱚ ᱱᱤᱛᱚᱜ ᱫᱚ ᱦᱟᱸᱜ ᱱᱚᱝᱠᱟ ᱜᱮ ᱦᱟᱞᱠᱟ ᱦᱟᱞᱠᱟ ᱱᱟᱥᱮ ᱱᱟᱥᱮ ᱵᱚᱱ ᱵᱟᱰᱟᱭ ᱡᱚᱝ ᱮᱫᱟ᱾ ᱚᱱᱟ ᱛᱟᱭᱚᱢ ᱦᱟᱸᱜ ᱟᱨᱦᱚᱸ ᱛᱟᱭᱚᱢ ᱛᱮ ᱰᱤᱯᱞᱤ MP election ᱵᱟᱠᱷᱨᱟ ᱛᱮ, MLA election ᱵᱟᱠᱷᱨᱟ ᱛᱮ ᱥᱮ ᱯᱚᱧᱪᱟᱭᱮᱛ ᱤᱞᱮᱠᱥᱚᱱ ᱵᱟᱠᱷᱨᱟ ᱛᱮ ᱟᱨᱦᱚᱸ ᱢᱚᱡᱽ ᱛᱮᱵᱚᱱ ᱵᱷᱤᱰᱤᱭᱳ ᱵᱮᱱᱟᱣ ᱠᱟᱛᱮ ᱵᱚᱱ ᱵᱟᱰᱟᱭ ᱦᱚᱪᱚ ᱵᱚᱱᱟ᱾ ᱛᱚᱵᱮ ᱴᱷᱤᱠ ᱜᱮᱭᱟ, ᱱᱤᱛᱚᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾